ᱜᱩᱰ ᱢᱚᱨᱱᱤᱝ ᱫᱳᱥᱛᱳ, ᱟᱥᱟᱜ ᱠᱟᱹᱱᱟᱹᱧ ᱛᱮᱦᱮᱧ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱛᱮᱦᱮᱧ ᱱᱤᱭᱟᱹ ᱦᱮᱵᱤᱴ ᱥᱤᱨᱤᱡᱽ ᱨᱮᱱᱟᱜ ᱰᱮ ᱱᱟᱢᱵᱟᱨ 18 ᱨᱮᱵᱚᱱ ᱯᱳᱸᱪᱷᱟᱣ ᱠᱟᱱᱟ᱾ ᱟᱨ ᱱᱤᱭᱟᱹ ᱰᱮ ᱱᱟᱢᱵᱟᱨ 18 ᱨᱮ ᱡᱮ ᱡᱤᱱᱤᱥ ᱵᱚᱱ ᱰᱤᱥᱠᱟᱥᱟ, ᱥᱮᱴᱟ ᱦᱮᱵᱤ ᱡᱚᱵᱚᱨᱫᱚᱥᱛ ᱢᱤᱫᱴᱮᱱ ᱠᱚᱱᱴᱮᱱᱴ ᱠᱟᱱᱟ᱾ ᱟᱵᱚ ᱯᱟᱨᱥᱚᱱᱟᱞ ᱞᱟᱭᱤᱯᱷ ᱨᱮ ᱯᱨᱚᱛᱛᱮᱠᱴᱟ ᱦᱚᱲᱟᱜ ᱠᱤᱪᱷᱩ ᱱᱟ ᱠᱤᱪᱷᱩ ᱟᱫᱟᱛ ᱥᱮ ᱚᱵᱷᱭᱟᱥ ᱢᱮᱱᱟᱜ ᱜᱮᱭᱟ ᱯᱷᱨᱮᱱᱰ, ᱡᱮᱴᱟ ᱟᱵᱚ ᱠᱚᱱᱴᱤᱱᱤᱭᱩ ᱵᱚᱱ ᱠᱚᱨᱟᱣ ᱤᱫᱤᱭᱮᱫᱟ᱾ ᱥᱳ ᱯᱷᱨᱮᱱᱰ, ᱟᱵᱚ ᱦᱚᱭᱛᱳ ᱵᱟᱵᱚᱱ ᱵᱩᱡᱷᱟᱹᱣ ᱧᱟᱢ ᱮᱫᱟ, ᱵᱟᱴ ᱡᱚᱠᱷᱚᱱ ᱠᱚᱱᱴᱤᱱᱤᱭᱩ ᱵᱚᱱ ᱠᱚᱨᱟᱣ ᱤᱫᱤᱭᱟ, ᱛᱚᱠᱷᱚᱱ ᱵᱚᱱ ᱵᱩᱡᱷᱟᱹᱣ ᱮᱫᱟ ᱵᱟᱹᱭ ᱵᱟᱹᱭ ᱛᱮ ᱡᱮ ᱱᱤᱭᱟᱹ ᱤᱧᱟᱹᱜ ᱟᱫᱟᱛ ᱵᱟᱱ ᱪᱩᱠᱟᱹᱣ ᱠᱟᱱᱟ, ᱟᱫᱟᱛ ᱵᱮᱱᱟᱣ ᱪᱩᱠᱟᱹᱣ ᱠᱟᱱᱟ, ᱚᱨᱛᱷᱟᱛ ᱱᱤᱭᱟᱹ ᱤᱧᱟᱹᱜ ᱚᱵᱷᱭᱟᱥ ᱵᱮᱱᱟᱣ ᱪᱩᱠᱟᱹᱣ ᱠᱟᱱᱟ᱾ ᱵᱟᱹᱧ ᱵᱩᱡᱽ ᱫᱟᱲᱮᱭᱟᱜ ᱠᱟᱱᱟ ᱱᱤᱭᱟᱹ ᱠᱷᱚᱱ ᱤᱧ ᱩᱰᱩᱠᱚᱜᱼᱟ ᱪᱤᱠᱟᱹᱛᱮ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱟᱵᱚ ᱞᱟᱭᱤᱯᱷ ᱨᱮ ᱟᱫᱟᱛ ᱥᱮ ᱚᱵᱷᱭᱟᱥ ᱵᱮᱱᱟᱣ ᱠᱟᱱᱟ, ᱟᱵᱚᱣᱟᱜ ᱵᱩᱡᱽ ᱛᱮ ᱥᱮ ᱵᱮᱜᱚᱨ ᱵᱩᱡᱽ ᱛᱮ, ᱵᱟᱴ ᱟᱫᱟᱛ ᱠᱚᱱᱴᱤᱱᱤᱭᱩ ᱚᱱᱟ ᱡᱤᱱᱤᱥ ᱦᱟᱨ ᱰᱮ, ᱦᱟᱨ ᱰᱮ, ᱦᱟᱨ ᱩᱭᱤᱠ, ᱦᱟᱨ ᱢᱟᱱᱛᱷ ᱵᱚ ᱠᱚᱨᱟᱣ ᱤᱫᱤᱭᱮᱫᱟ᱾ ᱵᱟᱴ ᱱᱚᱜᱼᱚᱭ ᱡᱮ ᱢᱤᱫᱴᱮᱱ ᱟᱫᱟᱛ ᱠᱟᱱᱟ, ᱱᱚᱣᱟ ᱟᱫᱟᱛ ᱩᱯᱚᱨ ᱨᱮ ᱯᱷᱨᱮᱱᱰ, ᱪᱟᱦᱮ ᱚᱱᱟ ᱟᱫᱟᱛ ᱟᱢᱟᱜ ᱜᱩᱰ ᱦᱩᱭᱩᱜ ᱥᱮ ᱵᱮᱰ ᱦᱩᱭᱩᱜ, ᱚᱨᱛᱷᱟᱛ ᱟᱢᱟᱜ ᱞᱟᱭᱤᱯᱷ ᱯᱚᱠᱠᱷᱮ ᱨᱮ ᱢᱤᱫᱴᱮᱱ ᱩᱯᱚᱠᱟᱨ ᱦᱩᱭᱩᱜ ᱠᱟᱱ ᱥᱮ ᱚᱯᱚᱠᱟᱨ ᱦᱩᱭᱩᱜ ᱠᱟᱱ, ᱚᱱᱟ ᱩᱯᱚᱨ ᱨᱮ ᱯᱷᱨᱮᱱᱰ ᱟᱵᱚ ᱛᱮᱦᱮᱧᱟᱜ ᱠᱚᱱᱴᱮᱱᱴ ᱨᱮᱵᱚᱱ ᱰᱤᱥᱠᱟᱥᱟ ᱡᱮ ᱚᱱᱟ ᱟᱢᱟᱜ ᱟᱫᱟᱛ ᱩᱯᱚᱨ ᱨᱮ ᱪᱤᱠᱟᱛᱮ ᱟᱢ ᱰᱤᱯᱞᱤᱢ ᱨᱤᱥᱟᱨᱪᱟ᱾ ᱦᱮᱸ ᱯᱷᱨᱮᱱᱰ, ᱚᱱᱟ ᱟᱫᱟᱛ ᱩᱯᱚᱨ ᱨᱮ ᱪᱮᱫᱟᱜ ᱰᱤᱯᱞᱤ ᱨᱤᱥᱟᱨᱪ ᱫᱚᱨᱠᱟᱨᱟ᱾ ᱥᱳ ᱯᱷᱨᱮᱱᱰ, ᱱᱤᱭᱟᱹ ᱠᱚ ᱱᱤᱭᱮ ᱛᱮᱦᱮᱧ ᱵᱚᱱ ᱰᱤᱥᱠᱟᱥᱟ᱾ ᱥᱳ ᱯᱷᱨᱮᱱᱰ, ᱪᱚᱞᱚ ᱥᱴᱟᱨᱴᱤᱝ ᱠᱟᱜ ᱞᱮᱜᱮ ᱵᱚᱱ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱟᱭᱢᱟ ᱟᱭᱢᱟ ᱟᱯᱮ ᱥᱟᱜᱚᱛ ᱤᱧ ᱮᱢᱟᱯᱮ ᱠᱟᱱᱟ ᱛᱮᱦᱮᱧ ᱰᱮ 18 ᱨᱮ᱾ ᱥᱳ ᱯᱷᱨᱮᱱᱰ, ᱪᱚᱞᱚ ᱥᱴᱟᱨᱴᱤᱝ ᱠᱟᱜ ᱞᱮᱜᱮ ᱵᱚᱱ᱾ ᱦᱮᱸ ᱫᱳᱥᱛᱳ, ᱟᱵᱚᱣᱟᱜ ᱯᱟᱨᱥᱚᱱᱟᱞ ᱞᱟᱭᱤᱯᱷ ᱨᱮ ᱟᱭᱢᱟ ᱦᱚᱲᱟᱜ ᱡᱤᱱᱫᱮᱜᱤ ᱨᱮ ᱟᱭᱢᱟ ᱨᱚᱠᱚᱢ ᱟᱫᱟᱛ ᱢᱮᱱᱟᱜ ᱟᱠᱟᱫᱟ᱾ ᱦᱮᱸ ᱯᱷᱨᱮᱱᱰ, ᱠᱟᱨᱚᱱ ᱟᱭᱢᱟ ᱦᱚᱲᱟᱜ ᱟᱫᱟᱛ ᱠᱤᱪᱷᱩ ᱦᱮᱵᱤᱴ ᱥᱮ ᱟᱫᱟᱛ ᱢᱮᱱᱟᱜ ᱟᱠᱟᱫᱟ ᱡᱮᱴᱟ ᱟᱵᱚᱣᱟᱜ ᱞᱟᱭᱤᱯᱷ ᱨᱮ ᱠᱤᱪᱷᱩ ᱯᱟᱨᱯᱷᱮᱠᱴ ᱥᱮ ᱵᱷᱟᱜᱤ ᱟᱹᱜᱩᱭᱟ, ᱵᱟᱴ ᱠᱤᱪᱷᱩ ᱦᱚᱲᱟᱜ ᱞᱟᱭᱤᱯᱷ ᱨᱮ ᱱᱚᱝᱠᱟ ᱟᱫᱟᱛ ᱦᱚᱸ ᱢᱮᱱᱟᱜ ᱟᱠᱟᱫᱟ ᱡᱮ ᱠᱤᱪᱷᱩ ᱜᱟᱞᱟᱛ ᱟᱫᱟᱛ᱾ ᱦᱮᱸ ᱯᱷᱨᱮᱱᱰ, ᱠᱤᱪᱷᱩ ᱟᱵᱚᱣᱟᱜ ᱞᱟᱭᱤᱯᱷ ᱨᱮ ᱠᱷᱚᱛᱤ ᱟᱹᱜᱩᱭᱟ, ᱚᱨᱛᱷᱟᱛ ᱞᱚᱥ ᱮ ᱟᱹᱜᱩᱭᱟ᱾ ᱥᱳ ᱯᱷᱨᱮᱱᱰ, ᱟᱭᱢᱟ ᱦᱚᱲᱟᱜ ᱟᱫᱟᱛ ᱢᱮᱱᱟᱜ ᱟᱠᱟᱫᱟ ᱡᱮ ᱫᱤᱱ ᱨᱮ ᱡᱚᱠᱷᱚᱱ ᱥᱴᱟᱨᱴᱤᱝᱚᱜᱼᱟ ᱫᱤᱱ, ᱫᱤᱱ ᱨᱮ ᱟᱭᱢᱟ ᱦᱚᱲ ᱞᱮᱴ ᱠᱟᱛᱮ ᱵᱮᱨᱮᱫ᱾ ᱦᱮᱸ ᱯᱷᱨᱮᱱᱰ, ᱚᱠᱟ ᱡᱟᱭᱜᱟ ᱨᱮ 5ᱴᱟ ᱛᱷᱮᱠᱮ 5:30ᱴᱟ ᱢᱚᱫᱽᱫᱷᱮ ᱨᱮ ᱵᱮᱨᱮᱫ ᱫᱚᱨᱠᱟᱨ ᱠᱟᱱᱟ, ᱚᱱᱟ ᱡᱟᱭᱜᱟ ᱨᱮ ᱟᱵᱚ ᱵᱚᱱ ᱵᱮᱨᱮᱫ ᱠᱟᱱᱟ ᱦᱚᱭᱛᱳ 7ᱴᱟ ᱛᱷᱮᱠᱮ 8ᱴᱟ ᱢᱚᱫᱽᱫᱷᱮ ᱨᱮ᱾ ᱚᱨᱛᱷᱟᱛ ᱱᱚᱜᱼᱚᱭ ᱡᱮ ᱢᱤᱫᱴᱮᱱ ᱞᱮᱴ ᱵᱮᱨᱮᱫ ᱨᱮᱱᱟᱜ ᱟᱫᱟᱛ, ᱱᱤᱭᱟᱹ ᱢᱤᱫᱴᱮᱱ ᱵᱩᱨᱟ ᱟᱫᱟᱛ ᱠᱟᱱᱟ᱾ ᱥᱮᱢ ᱴᱩ ᱥᱮᱢ ᱚᱱᱠᱟ ᱜᱮ ᱟᱭᱢᱟ ᱦᱚᱲᱟᱜ ᱞᱟᱭᱤᱯᱷ ᱨᱮ ᱟᱵᱟᱨ ᱟᱫᱟᱛ ᱢᱮᱱᱟᱜ ᱟᱠᱟᱫᱟ ᱥᱮ ᱦᱮᱣᱟ ᱢᱮᱱᱟᱜ ᱟᱠᱟᱫᱟ, ᱚᱵᱷᱭᱟᱥ ᱢᱮᱱᱟᱜ ᱟᱠᱟᱫᱟ, ᱡᱮᱴᱟ ᱡᱮ ᱞᱮᱴ ᱨᱮ ᱡᱟᱦᱟᱸ ᱠᱤᱪᱷᱩ ᱡᱚᱢ ᱧᱩ, ᱥᱮᱛᱟᱜ ᱨᱮᱱᱟᱜ ᱡᱚᱢ ᱧᱩ ᱡᱮᱴᱟ ᱴᱷᱤᱠ ᱴᱟᱭᱤᱢ ᱨᱮ 8ᱴᱟ ᱢᱚᱫᱽᱫᱷᱮ ᱨᱮᱜᱮ, 8ᱴᱟ ᱵᱤᱪ ᱨᱮᱜᱮ ᱡᱚᱢ ᱧᱩ ᱫᱚᱨᱠᱟᱨ ᱠᱟᱱᱟ, ᱚᱱᱟ ᱡᱟᱭᱜᱟ ᱨᱮᱵᱚᱱ ᱡᱚᱢ ᱧᱩᱭᱮᱫᱟ 10ᱴᱟ 11ᱴᱟ ᱥᱚᱢᱚᱭ᱾ ᱥᱮᱛᱟᱜ ᱨᱮᱱᱟᱜ ᱡᱚᱢ ᱧᱩ ᱵᱚᱱ ᱡᱚᱢ ᱧᱩᱭᱮᱫᱟ 10ᱴᱟ 11ᱴᱟ ᱥᱚᱢᱚᱭ᱾ ᱱᱚᱜᱼᱚᱭ ᱡᱮ ᱢᱤᱫᱴᱮᱱ ᱟᱫᱟᱛ ᱠᱟᱱᱟ, ᱱᱤᱭᱟᱹ ᱢᱤᱫᱴᱮᱱ ᱮᱠᱫᱚᱢ ᱠᱷᱟᱨᱟᱯ ᱟᱫᱟᱛ ᱠᱟᱱᱟ, ᱠᱟᱨᱚᱱ ᱱᱤᱭᱟᱹ ᱟᱫᱟᱛ ᱡᱩᱫᱤ ᱡᱟᱦᱟᱸᱭᱟᱜ ᱢᱮᱱᱟᱜ ᱟᱠᱟᱫᱟ, ᱛᱟᱦᱚᱞᱮ ᱩᱱᱠᱩᱣᱟᱜ ᱦᱚᱲᱢᱚ ᱛᱤᱥ ᱦᱚᱸ ᱯᱟᱨᱯᱷᱮᱠᱴ ᱵᱟᱝ ᱵᱮᱱᱟᱜᱼᱟ ᱯᱷᱨᱮᱱᱰ᱾ ᱡᱟᱦᱟᱸ ᱛᱤᱱᱟᱹᱜ ᱜᱮ ᱵᱷᱟᱜᱤ ᱢᱚᱱᱫᱚᱭ ᱡᱚᱢ ᱦᱚᱪᱚ ᱜᱮ, ᱵᱟᱴ ᱯᱟᱨᱯᱷᱮᱠᱴ ᱛᱤᱥ ᱦᱚᱸ ᱵᱟᱝ ᱵᱮᱱᱟᱜᱼᱟ᱾ ᱥᱳ ᱯᱷᱨᱮᱱᱰ, ᱱᱤᱭᱟᱹ ᱟᱫᱟᱛ ᱠᱷᱚᱱ ᱩᱰᱩᱠᱚᱜ ᱦᱩᱭᱩᱜᱼᱟ ᱤᱢᱤᱰᱤᱭᱮᱴᱞᱤ᱾ ᱪᱮᱠᱟ ᱛᱮᱵᱚᱱ ᱩᱰᱩᱠᱚᱜᱼᱟ, ᱰᱤᱥᱠᱟᱥ ᱟᱵᱚᱱ᱾ ᱛᱟᱨᱯᱚᱨᱮ ᱟᱭᱢᱟ ᱦᱚᱲᱟᱜ ᱞᱟᱭᱤᱯᱷ ᱨᱮ ᱱᱚᱝᱠᱟ ᱟᱫᱟᱛ ᱢᱮᱱᱟᱜ ᱟᱠᱟᱫᱟ ᱡᱮ ᱛᱤᱠᱤᱱ ᱡᱟᱹᱯᱤᱫ ᱨᱮᱱᱟᱜ ᱟᱫᱟᱛ᱾ ᱱᱚᱜᱼᱚᱭ ᱡᱮ ᱢᱤᱫᱴᱮᱱ ᱟᱫᱟᱛ ᱠᱟᱱᱟ ᱯᱷᱨᱮᱱᱰ, ᱱᱤᱭᱟᱹ ᱟᱫᱟᱛ ᱢᱤᱫᱴᱮᱱ ᱮᱠᱫᱚᱢ ᱵᱩᱨᱟ ᱜᱮᱭᱟ, ᱡᱮᱴᱟ ᱟᱵᱚᱣᱟᱜ ᱞᱟᱭᱤᱯᱷ ᱨᱮ ᱢᱤᱫᱴᱮᱱ ᱵᱩᱨᱟ ᱟᱥᱟᱨ ᱜᱤᱰᱤᱭᱟ, ᱵᱩᱨᱟ ᱢᱤᱫᱴᱮᱱ ᱠᱷᱟᱨᱟᱯ ᱢᱤᱫᱴᱮᱱ ᱯᱨᱚᱵᱷᱟᱵᱽ ᱮ ᱜᱤᱰᱤᱭᱟ᱾ ᱛᱟᱨᱯᱚᱨᱮ ᱟᱭᱢᱟ ᱦᱚᱲᱟᱜ ᱡᱤᱵᱚᱱ ᱨᱮ ᱥᱮ ᱟᱭᱢᱟ ᱦᱚᱲᱟᱜ ᱞᱟᱭᱤᱯᱷ ᱨᱮ ᱱᱚᱝᱠᱟ ᱟᱫᱟᱛ ᱦᱚᱸ ᱢᱮᱱᱟᱜ ᱟᱠᱟᱫᱟ ᱡᱮ ᱟᱞᱟᱥ, ᱚᱨᱛᱷᱟᱛ ᱠᱳᱱᱳ ᱠᱤᱪᱷᱩ ᱠᱟᱹᱢᱤ ᱥᱮ ᱠᱳᱱᱳ ᱠᱤᱪᱷᱩ ᱠᱚᱨᱟᱣ ᱛᱮ ᱟᱢ ᱢᱚᱱᱮ ᱦᱩᱭᱩᱜ ᱠᱟᱱᱟ ᱡᱮ ᱱᱚᱣᱟ ᱡᱤᱱᱤᱥ ᱠᱚᱨᱟᱣ ᱫᱚᱨᱠᱟᱨ ᱠᱟᱱᱟ, ᱵᱟᱴ ᱟᱢᱟᱜ ᱞᱟᱭᱤᱯᱷ ᱨᱮ ᱢᱤᱫᱴᱮᱱ ᱚᱞᱚᱥ ᱟᱥᱠᱤᱛ ᱵᱷᱟᱵᱮ ᱟᱹᱜᱩᱭᱮᱫᱟ᱾ ᱵᱟᱴ ᱱᱤᱭᱟᱹ ᱟᱥᱠᱤᱛ ᱦᱚᱸ ᱢᱤᱫᱴᱮᱱ ᱠᱷᱟᱨᱟᱯ ᱟᱫᱟᱛ ᱠᱟᱱᱟ, ᱠᱟᱨᱚᱱ ᱱᱤᱭᱟᱹ ᱟᱥᱠᱤᱛ ᱡᱩᱫᱤ ᱟᱵᱚ ᱞᱟᱭᱤᱯᱷ ᱨᱮ ᱦᱤᱡᱩᱜᱼᱟ, ᱠᱳᱱᱳ ᱠᱤᱪᱷᱩ ᱠᱚᱨᱟᱣ ᱛᱮᱜᱮ ᱦᱩᱭᱩᱜᱼᱟ, ᱵᱟᱴ ᱚᱸᱰᱮ ᱟᱢᱟᱜ ᱟᱥᱠᱤᱛ ᱡᱟᱱᱟᱢᱚᱜ ᱠᱟᱱᱟ, ᱚᱨᱛᱷᱟᱛ ᱱᱤᱛᱚᱜ ᱫᱚ ᱵᱟᱹᱧ ᱠᱚᱨᱟᱣᱟ, ᱛᱟᱭᱚᱢ ᱛᱮᱧ ᱠᱚᱨᱟᱣᱟ, ᱚᱸᱰᱮ ᱢᱤᱫᱴᱮᱱ ᱠᱷᱟᱨᱟᱯ ᱟᱫᱟᱛ ᱠᱟᱱᱟ᱾ ᱚᱨᱛᱷᱟᱛ ᱱᱤᱭᱟᱹ ᱟᱫᱟᱛ ᱠᱤᱱᱛᱩ ᱟᱢᱟᱜ ᱞᱟᱭᱤᱯᱷ ᱨᱮ ᱵᱟᱹᱭ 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 ᱛᱮ ᱰᱤᱥᱴᱨᱚᱭ ᱤᱫᱤᱭᱟ᱾ ᱛᱟᱨᱯᱚᱨᱮ ᱟᱭᱢᱟ ᱦᱚᱲᱟᱜ ᱟᱫᱟᱛ ᱢᱮᱱᱟᱜ ᱠᱟᱫᱟ, ᱢᱤᱫᱴᱮᱱ ᱜᱟᱛᱮᱜ ᱨᱮᱱᱟᱜ ᱟᱫᱟᱛ ᱥᱮ ᱯᱞᱮ ᱨᱮᱱᱟᱜ ᱟᱫᱟᱛ, ᱡᱮᱴᱟ ᱯᱚᱡᱤᱴᱤᱵᱷ ᱮᱝᱜᱮᱞ ᱛᱮᱦᱚᱸᱢ ᱧᱮᱞ ᱫᱟᱲᱮᱭᱟᱜᱼᱟ, ᱟᱵᱟᱨ ᱱᱮᱜᱮᱴᱤᱵᱷ ᱮᱝᱜᱮᱞ ᱛᱮᱦᱚᱸᱢ ᱧᱮᱞ ᱫᱟᱲᱮᱭᱟᱜᱼᱟ᱾ ᱦᱮᱸ ᱯᱷᱨᱮᱱᱰ, ᱠᱟᱨᱚᱱ ᱯᱚᱡᱤᱴᱤᱵᱷ ᱮᱝᱜᱮᱞ ᱫᱚ ᱛᱚᱠᱷᱚᱱ ᱜᱮᱢ ᱢᱮᱛᱟᱜᱼᱟ ᱡᱚᱠᱷᱚᱱ ᱚᱱᱟ ᱟᱫᱟᱛ, ᱡᱟᱦᱟᱸ ᱯᱞᱮᱧ ᱢᱮᱱ ᱠᱮᱫᱟ, ᱚᱱᱟ ᱟᱫᱟᱛ ᱡᱚᱠᱷᱚᱱ ᱟᱢᱟᱜ ᱠᱮᱨᱤᱭᱟᱨᱤᱥᱴᱤᱠ ᱢᱤᱫᱴᱮᱱ ᱵᱮᱯᱟᱨ ᱵᱮᱱᱟᱜᱼᱟ᱾ ᱵᱟᱴ ᱚᱱᱟ ᱟᱫᱟᱛ ᱜᱮ ᱛᱚᱠᱷᱚᱱ ᱜᱮ ᱜᱟᱞᱟᱛ ᱟᱫᱟᱛ ᱵᱮᱱᱟᱜᱼᱟ ᱡᱚᱠᱷᱚᱱ ᱚᱱᱟ ᱟᱫᱟᱛ, ᱚᱨᱛᱷᱟᱛ ᱚᱱᱟ ᱯᱞᱮ ᱟᱢ ᱢᱤᱫᱴᱮᱱ ᱠᱷᱟᱨᱟᱯ ᱡᱟᱭᱜᱟ ᱥᱮᱫ ᱤᱫᱤᱭᱮᱫ ᱢᱮᱭᱟ᱾ ᱱᱚᱜᱼᱚᱭ ᱡᱮ ᱠᱤᱪᱷᱩ ᱟᱫᱟᱛ ᱨᱮᱱᱟᱜ ᱥᱮ ᱚᱵᱷᱭᱟᱥ ᱨᱮᱱᱟᱜ ᱠᱤᱪᱷᱩ ᱠᱨᱟᱭᱴᱮᱨᱤᱭᱟ ᱞᱟᱹᱭ ᱠᱮᱫᱟ, ᱱᱤᱭᱟᱹ ᱠᱚ ᱠᱨᱟᱭᱴᱮᱨᱤᱭᱟ, ᱱᱤᱭᱟᱹ ᱟᱫᱟᱛ ᱟᱵᱚ ᱞᱟᱭᱤᱯᱷ ᱨᱮ ᱪᱮᱫ ᱞᱮᱠᱟ ᱵᱷᱟᱵᱛᱮ ᱟᱥᱟᱨᱮ ᱜᱤᱰᱤᱭᱟ᱾ ᱦᱮᱸ ᱯᱷᱨᱮᱱᱰ, ᱚᱵᱚᱥᱥᱳᱭ ᱱᱤᱭᱟᱹ ᱵᱩᱡᱷᱟᱹᱣ ᱫᱚᱨᱠᱟᱨ ᱠᱟᱱᱟ ᱡᱮ ᱡᱟᱦᱟᱸ ᱜᱩᱰ ᱟᱫᱟᱛ ᱥᱮ ᱟᱪᱪᱷᱟ ᱢᱤᱫᱴᱮᱱ ᱚᱵᱷᱭᱟᱥ ᱢᱮᱱᱟᱜ ᱠᱟᱫᱟ, ᱚᱱᱟ ᱚᱵᱷᱭᱟᱥ ᱩᱯᱚᱨ ᱨᱮ ᱟᱵᱚ ᱡᱮ ᱠᱚᱱᱴᱤᱱᱤᱭᱩ ᱠᱟᱹᱢᱤ ᱤᱫᱤ ᱦᱩᱭᱩᱜ ᱛᱟᱵᱚᱱᱟ᱾ ᱦᱮᱸ ᱯᱷᱨᱮᱱᱰ, ᱚᱱᱟ ᱚᱵᱷᱭᱟᱥ ᱩᱯᱚᱨ ᱨᱮ ᱟᱵᱚ ᱠᱚᱱᱴᱤᱱᱤᱭᱩ ᱠᱟᱹᱢᱤ ᱠᱟᱛᱮ ᱟᱵᱚ ᱤᱢᱯᱨᱩᱵᱷᱢᱮᱱᱴ ᱦᱩᱭᱩᱜ ᱛᱟᱵᱚᱱᱟ, ᱛᱟᱠᱤ ᱚᱱᱟ ᱟᱫᱟᱛ ᱱᱚᱝᱠᱟ ᱞᱮᱵᱮᱞ ᱛᱮᱵᱚᱱ ᱵᱮᱱᱟᱣ ᱫᱟᱲᱮᱭᱟᱜ, ᱡᱟᱛᱮ ᱚᱱᱟ ᱟᱫᱟᱛ ᱜᱮ ᱟᱵᱚ ᱢᱤᱫᱴᱮᱱ ᱠᱮᱨᱤᱭᱟᱨᱤᱥᱴᱤᱠ ᱵᱮᱯᱟᱨᱮ ᱟᱹᱜᱩᱭ᱾ ᱦᱮᱸ ᱯᱷᱨᱮᱱᱰ, ᱠᱟᱨᱚᱱ ᱚᱠᱟ ᱡᱤᱱᱤᱥ ᱟᱢ ᱢᱚᱡᱽ ᱮᱢ ᱟᱹᱭᱠᱟᱹᱣᱟ, ᱚᱱᱟ ᱢᱚᱡᱽ ᱡᱤᱱᱤᱥ ᱟᱢ ᱡᱚᱠᱷᱚᱱ ᱠᱚᱱᱴᱤᱱᱤᱭᱩ ᱵᱮᱥᱤᱥ ᱮᱢ ᱠᱚᱨᱟᱣ ᱤᱫᱤᱭᱟ, ᱛᱚᱠᱷᱚᱱ ᱚᱴᱳᱢᱮᱴᱤᱠ ᱟᱨᱦᱚᱸ ᱢᱚᱡᱽ ᱮᱢ ᱟᱹᱭᱠᱟᱹᱣ ᱤᱫᱤᱭᱟ᱾ ᱚᱴᱳᱢᱮᱴᱤᱠ ᱡᱚᱠᱷᱚᱱ ᱢᱚᱡᱽ ᱮᱢ ᱟᱹᱭᱠᱟᱹᱣ ᱤᱫᱤᱭᱟ, ᱚᱱᱟ ᱢᱚᱡᱽ ᱞᱟᱜᱟᱣ ᱨᱮᱜᱮ ᱡᱟᱛᱮ ᱟᱢᱟᱜ ᱠᱮᱨᱤᱭᱟᱨᱤᱥᱴᱤᱠ ᱡᱟᱱᱟᱢ ᱛᱟᱦᱮᱱᱟ, ᱚᱨᱛᱷᱟᱛ ᱚᱱᱟᱜᱮ ᱟᱢᱟᱜ ᱠᱮᱨᱤᱭᱟᱨᱤᱥᱴᱤᱠ ᱯᱷᱳᱠᱟᱥ ᱛᱮ ᱤᱫᱤ ᱢᱮ ᱯᱷᱨᱮᱱᱰ᱾ ᱦᱮᱸ ᱯᱷᱨᱮᱱᱰ, ᱚᱱᱟᱜᱮ ᱡᱚᱠᱷᱚᱱ ᱟᱢᱟᱜ ᱠᱮᱨᱤᱭᱟᱨᱤᱥᱴᱤᱠ, ᱚᱨᱛᱷᱟᱛ ᱟᱢᱟᱜ ᱞᱟᱭᱤᱯᱷ ᱨᱮᱱᱟᱜ ᱡᱚᱛᱚ ᱠᱤᱪᱷᱩ ᱴᱚᱯ ᱟᱨᱱᱤᱝ ᱥᱳᱨᱥ ᱥᱮ ᱡᱚᱛᱚ ᱠᱤᱪᱷᱩ ᱟᱢᱟᱜ ᱚᱱᱟ ᱨᱮᱜᱮᱢ ᱩᱡᱟᱹᱲ ᱞᱮᱠᱷᱟᱡ, ᱚᱨᱛᱷᱟᱛ ᱡᱟ ᱠᱤᱪᱷᱩ ᱦᱩᱭᱩᱜᱼᱟ, ᱚᱨᱛᱷᱟᱛ ᱚᱱᱟ ᱜᱮ ᱟᱢᱮᱢ ᱠᱚᱨᱟᱣ ᱫᱟᱲᱮᱭᱟᱜᱼᱟ, ᱚᱱᱟ ᱟᱫᱟᱛ ᱨᱮᱜᱮ ᱟᱢᱮᱢ ᱯᱷᱳᱠᱟᱥ ᱮᱢ ᱛᱟᱦᱮᱱ ᱠᱷᱟᱱ, ᱚᱱᱟ ᱟᱫᱟᱛ ᱨᱮᱜᱮ ᱰᱩᱵᱟᱹᱣ ᱮᱢ ᱛᱟᱦᱮᱱ ᱠᱷᱟᱡ, ᱚᱨᱛᱷᱟᱛ ᱟᱢᱟᱜ ᱢᱤᱫᱴᱮᱱ ᱠᱮᱨᱤᱭᱟᱨ ᱵᱮᱱᱟᱣ ᱫᱟᱲᱮᱭᱟᱜ ᱛᱟᱢᱟ᱾ ᱥᱳ ᱯᱷᱨᱮᱱᱰ, ᱟᱢᱟᱜ ᱞᱟᱭᱤᱯᱷ ᱨᱮ ᱡᱟ ᱟᱫᱟᱛ ᱢᱮᱱᱟᱜ ᱠᱟᱫᱟ, ᱚᱱᱟ ᱟᱫᱟᱛ ᱡᱟᱦᱟᱸ ᱞᱮᱠᱟ ᱜᱮ ᱡᱚᱠᱷᱚᱱᱮᱢ ᱵᱩᱡᱷᱟᱹᱣ ᱧᱟᱢ ᱠᱮᱫᱟ, ᱛᱚᱠᱷᱚᱱ ᱚᱱᱟ ᱟᱫᱟᱛ ᱩᱯᱚᱨ ᱨᱮ ᱟᱢ ᱰᱤᱯᱞᱤ ᱨᱤᱥᱟᱨᱪ ᱢᱮ᱾ ᱪᱮᱫ ᱞᱮᱠᱟᱢ ᱨᱤᱥᱟᱨᱪᱟ ᱯᱷᱨᱮᱱᱰ? ᱚᱱᱟ ᱰᱤᱯᱞᱤ ᱪᱤᱱᱛᱟᱹᱜ ᱢᱮ, ᱚᱨᱛᱷᱟᱛ ᱢᱤᱫ ᱜᱷᱟᱹᱲᱤᱡ ᱥᱟᱱᱛᱚ ᱢᱮᱡᱟᱡᱽ ᱛᱮ, ᱥᱟᱱᱛᱚ ᱫᱤᱢᱟᱜᱽ ᱛᱮ ᱪᱤᱱᱛᱟᱹᱜ ᱢᱮ ᱡᱮ ᱱᱚᱜᱼᱚᱭ ᱡᱮ ᱤᱧᱟᱹᱜ ᱚᱵᱷᱭᱟᱥ ᱢᱮᱱᱟᱜ ᱠᱟᱫᱟ, ᱠᱚᱱᱴᱤᱱᱤᱭᱩ ᱡᱮᱴᱟᱧ ᱠᱚᱨᱟᱣ ᱤᱫᱤᱭᱮᱫᱟ ᱦᱟᱨ ᱰᱮ, ᱦᱟᱨ ᱰᱮ, ᱫᱤᱱ ᱵᱟᱭ ᱫᱤᱱ, ᱫᱤᱱ ᱵᱟᱭ ᱫᱤᱱ, ᱱᱚᱣᱟ ᱟᱫᱟᱛ ᱤᱧ ᱢᱤᱫᱴᱮᱱ ᱚᱵᱷᱭᱟᱥ ᱮ ᱟᱹᱜᱩᱭᱮᱫᱤᱧ ᱠᱟᱱᱟ, ᱚᱵᱷᱭᱟᱥ ᱨᱮ ᱟᱹᱜᱩ ᱠᱤᱫᱤᱧᱟ ᱡᱮ ᱱᱤᱭᱟᱹ ᱟᱫᱟᱛ ᱩᱯᱚᱨ ᱨᱮ ᱤᱧ ᱢᱤᱫᱴᱮᱱ ᱯᱟᱨᱯᱷᱮᱠᱴ ᱪᱤᱱᱛᱟᱹ ᱦᱩᱭᱩᱜ ᱛᱤᱧᱟᱹ, ᱢᱤᱫᱴᱮᱱ ᱥᱟᱱᱛᱤ ᱫᱤᱢᱟᱜᱽ ᱛᱮ, ᱡᱮ ᱱᱤᱭᱟᱹ ᱟᱫᱟᱛ ᱤᱧᱟᱹᱜ ᱞᱟᱭᱤᱯᱷ ᱨᱮ ᱠᱷᱟᱨᱟᱯ ᱮ ᱟᱹᱜᱩ ᱫᱟᱲᱮᱭᱟᱜᱼᱟ ᱥᱮ ᱢᱚᱡᱽ ᱮ ᱟᱹᱜᱩ ᱫᱟᱲᱮᱭᱟᱜᱼᱟ᱾ ᱡᱩᱫᱤ ᱠᱷᱟᱨᱟᱯ ᱡᱩᱫᱤ ᱟᱹᱜᱩ ᱫᱟᱲᱮᱭᱟᱜ ᱠᱷᱟᱱ ᱤᱧᱟᱹᱜ ᱞᱟᱭᱤᱯᱷ ᱨᱮ, ᱛᱟᱦᱚᱞᱮ ᱪᱮᱫ ᱠᱚ ᱡᱤᱱᱤᱥᱮ ᱠᱷᱚᱛᱤ ᱫᱟᱲᱮᱭᱟᱛᱤᱧᱟ, ᱛᱤᱱᱟᱹᱜ ᱜᱟᱱ ᱠᱷᱟᱨᱟᱯ ᱦᱩᱭ ᱠᱚᱜᱼᱟ ᱤᱧᱟᱹᱜ ᱞᱟᱭᱤᱯᱷ ᱨᱮ, ᱟᱨ ᱡᱩᱫᱤ ᱢᱚᱡᱽ ᱮ ᱟᱹᱜᱩᱭ ᱠᱷᱟᱱ ᱛᱟᱦᱚᱞᱮ ᱛᱤᱱᱟᱹᱜ ᱜᱟᱱ ᱞᱟᱭᱤᱯᱷ ᱨᱮ ᱢᱚᱡᱽ ᱮ ᱟᱹᱜᱩ ᱫᱟᱲᱮ ᱠᱮᱭᱟ᱾ ᱥᱳ ᱯᱷᱨᱮᱱᱰ, ᱟᱢ ᱱᱚᱰᱮ ᱟᱭᱰᱮᱱᱴᱤᱯᱷᱟᱭ ᱢᱮ, ᱱᱤᱭᱟᱹ ᱠᱚ ᱡᱤᱱᱤᱥ ᱟᱢ ᱨᱤᱥᱟᱨᱪ ᱢᱮ᱾ ᱨᱤᱥᱟᱨᱪ ᱠᱟᱛᱮ ᱡᱮ ᱠᱤᱪᱷᱩ ᱠᱟᱨᱚᱱᱮᱢ ᱧᱟᱢᱟ, ᱡᱮ ᱠᱤᱪᱷᱩ ᱠᱟᱨᱚᱱ ᱟᱢᱟᱜ ᱫᱤᱢᱟᱜᱽ ᱨᱮ ᱦᱤᱡᱩᱜᱼᱟ, ᱥᱮᱴᱟ ᱟᱢ ᱛᱩᱨᱟᱹᱛ ᱱᱳᱴ ᱨᱮ ᱰᱟᱭᱨᱤ ᱢᱮ, ᱚᱨᱛᱷᱟᱛ ᱛᱩᱨᱟᱹᱛ ᱟᱢ ᱱᱳᱴ ᱰᱟᱣᱩᱱ ᱢᱮ, ᱚᱨᱛᱷᱟᱛ ᱰᱟᱭᱨᱤ ᱨᱮ ᱛᱩᱨᱟᱹᱛ ᱠᱮ ᱛᱩᱨᱟᱹᱛ ᱟᱢ ᱱᱳᱴ ᱰᱟᱣᱩᱱ ᱢᱮ᱾ ᱨᱤᱥᱟᱨᱪ ᱠᱟᱛᱮ ᱚᱠᱟ ᱠᱚ ᱡᱤᱱᱤᱥᱮᱢ ᱧᱟᱢ ᱠᱮᱫᱟ, ᱡᱮᱴᱟ ᱟᱢ ᱰᱟᱭᱨᱤ ᱨᱮᱢ ᱱᱳᱴ ᱰᱟᱣᱩᱱ ᱠᱮᱫᱟ, ᱚᱱᱟ ᱱᱤᱭᱮ ᱟᱢ ᱰᱤᱯᱞᱤ ᱠᱟᱹᱢᱤ ᱢᱮ᱾ ᱦᱮᱸ ᱯᱷᱨᱮᱱᱰ, ᱚᱱᱟ ᱡᱮᱴᱟ ᱚᱨᱛᱷᱟᱛ ᱚᱱᱟ ᱟᱫᱚᱛ ᱢᱚᱫᱽᱫᱷᱮ ᱨᱮ ᱡᱩᱫᱤ ᱟᱢᱟᱜ ᱢᱚᱡᱽ ᱟᱫᱚᱛ ᱠᱟᱱ ᱠᱷᱟᱡ, ᱛᱟᱦᱞᱮ ᱚᱱᱟ ᱱᱤᱭᱮ ᱟᱢ ᱰᱤᱯᱞᱤ ᱠᱟᱹᱢᱤ ᱢᱮ᱾ ᱚᱨᱛᱷᱟᱛ ᱡᱮ ᱠᱨᱟᱭᱴᱮᱨᱤᱭᱟ ᱩᱰᱩᱠ ᱮᱱᱟ, ᱚᱱᱟ ᱠᱨᱟᱭᱴᱮᱨᱤᱭᱟ ᱱᱤᱭᱮ ᱟᱢ ᱰᱤᱯᱞᱤ ᱠᱟᱹᱢᱤ ᱢᱮ, ᱚᱨᱛᱷᱟᱛ ᱚᱱᱟ ᱩᱯᱚᱨ ᱨᱮ ᱯᱷᱳᱠᱟᱥ ᱢᱮ᱾ ᱟᱨ ᱡᱩᱫᱤ ᱜᱟᱞᱟᱛ ᱟᱫᱚᱛ ᱠᱟᱱᱟ, ᱛᱟᱦᱞᱮ ᱚᱱᱟ ᱩᱯᱚᱨ ᱨᱮ ᱟᱢ ᱰᱤᱯᱞᱤ ᱠᱟᱹᱢᱤ ᱢᱮ, ᱡᱟᱛᱮ ᱚᱱᱟ ᱜᱟᱞᱟᱛ ᱟᱫᱚᱛ ᱟᱨ ᱟᱢᱟᱜ ᱞᱟᱭᱤᱯᱷ ᱨᱮ ᱵᱟᱝ ᱵᱚᱞᱚᱜ᱾ ᱮᱵᱟᱨ ᱚᱱᱟ ᱜᱟᱞᱟᱛ ᱟᱫᱚᱛ ᱟᱢᱟᱜ ᱞᱟᱭᱤᱯᱷ ᱨᱮ ᱪᱤᱠᱟᱛᱮ ᱵᱟᱝ ᱵᱚᱞᱚᱜᱼᱟ, ᱚᱱᱟ ᱱᱤᱭᱮ ᱟᱢ ᱰᱤᱯᱞᱤ ᱠᱟᱹᱢᱤ ᱢᱮ᱾ ᱡᱮ ᱟᱢ ᱚᱱᱟ ᱱᱤᱭᱮ ᱟᱵᱟᱨ ᱨᱤᱥᱟᱨᱪ ᱦᱩᱭᱩᱜ ᱛᱟᱢᱟ, ᱡᱮ ᱟᱢ ᱪᱤᱠᱟᱛᱮ ᱚᱱᱟ ᱟᱫᱚᱛ ᱠᱷᱚᱱ ᱩᱰᱩᱠᱚᱜᱼᱟ, ᱟᱢ ᱪᱮᱫ ᱤᱭᱟᱹᱛᱮ ᱚᱱᱟ ᱟᱫᱚᱛ ᱨᱮ ᱮᱴᱨᱟᱠᱥᱚᱱ ᱮ ᱤᱫᱤᱭᱮᱫ ᱢᱮᱭᱟ, ᱚᱨᱛᱷᱟᱛ ᱜᱟᱞᱟᱛ ᱜᱮ ᱟᱢᱮᱢ ᱵᱩᱡᱷᱟᱹᱣ ᱧᱟᱢ ᱮᱫᱟ, ᱵᱟᱴ ᱚᱸᱰᱮ ᱮᱴᱨᱟᱠᱥᱚᱱ ᱮᱢ ᱟᱹᱭᱠᱟᱹᱣ ᱮᱫᱟ ᱪᱮᱫᱟᱜ? ᱚᱨᱛᱷᱟᱛ ᱚᱱᱟ ᱮᱴᱨᱟᱠᱥᱚᱱ ᱨᱮᱱᱟᱜ ᱢᱮᱱ ᱯᱚᱭᱮᱱᱴ ᱯᱷᱳᱠᱟᱥ ᱢᱮ᱾ ᱦᱮᱸ ᱯᱷᱨᱮᱱᱰ, ᱪᱮᱫᱟᱜ ᱤᱧ ᱜᱟᱞᱟᱛ ᱜᱮᱭᱟ ᱛᱟ ᱥᱚᱛᱛᱮᱣ ᱤᱧ ᱚᱱᱛᱮ ᱜᱮ ᱤᱫᱤᱭᱤᱫᱤᱧ ᱠᱟᱱᱟ? ᱟᱵᱟᱨ ᱚᱱᱟ ᱚᱱᱛᱮ ᱡᱟᱛᱮ ᱵᱟᱢ ᱪᱟᱞᱟᱜ, ᱚᱱᱟ ᱜᱟᱞᱟᱛ ᱟᱫᱚᱛ ᱥᱮᱫ ᱡᱟᱛᱮ ᱵᱟᱢ ᱪᱟᱞᱟᱜ, ᱚᱱᱟ ᱞᱮᱠᱟ ᱨᱤᱥᱟᱨᱪ ᱢᱮ᱾ ᱚᱱᱟ ᱵᱟᱠᱷᱨᱟᱛᱮ ᱡᱟ ᱠᱤᱪᱷᱩ ᱠᱚᱨᱟᱣ ᱦᱩᱭᱩᱜᱼᱟ, ᱚᱱᱟ ᱵᱟᱠᱷᱨᱟᱛᱮ ᱱᱚᱞᱮᱡᱽ ᱤᱢᱯᱨᱩᱵᱷ, ᱚᱱᱟ ᱵᱟᱠᱷᱨᱟᱛᱮ ᱟᱞᱟᱜᱽ ᱵᱷᱤᱰᱤᱭᱳ ᱚᱵᱚᱥᱥᱳᱭ ᱵᱮᱱᱟᱣᱟ ᱯᱷᱨᱮᱱᱰ, ᱟᱯᱮᱭᱟᱜ ᱠᱚᱢᱮᱱᱴ ᱞᱮᱠᱟᱛᱮ᱾ ᱵᱟᱴ ᱚᱸᱰᱮ ᱟᱢ ᱠᱨᱟᱭᱴᱮᱨᱤᱭᱟ ᱥᱮᱸᱫᱽᱨᱟ ᱧᱟᱢ ᱠᱟᱛᱮ ᱡᱩᱫᱤ ᱜᱟᱞᱟᱛ ᱜᱮᱭᱟ, ᱛᱟᱦᱞᱮ ᱚᱸᱰᱮ ᱰᱤᱯᱞᱤ ᱨᱤᱥᱟᱨᱪ ᱢᱮ, ᱡᱟᱛᱮ ᱚᱱᱟ ᱠᱚ ᱡᱤᱱᱤᱥ ᱟᱨ ᱵᱟᱝ ᱜᱷᱟᱴᱟᱜ, ᱚᱱᱟ ᱵᱟᱠᱷᱨᱟᱛᱮ ᱟᱢ ᱠᱟᱹᱢᱤ ᱦᱩᱭᱩᱜ ᱛᱟᱢᱟ᱾ ᱟᱨ ᱡᱟᱦᱟᱸ ᱡᱤᱱᱤᱥ ᱢᱚᱡᱽ ᱟᱫᱚᱛ ᱠᱟᱱᱟ, ᱚᱱᱟ ᱡᱤᱱᱤᱥ ᱩᱯᱚᱨ ᱨᱮ ᱡᱮ ᱠᱨᱟᱭᱴᱮᱨᱤᱭᱟ ᱩᱰᱩᱠ ᱠᱟᱱᱟ, ᱚᱱᱟ ᱩᱯᱚᱨ ᱨᱮ ᱰᱤᱯᱞᱤ ᱟᱨᱦᱚᱸ ᱨᱤᱥᱟᱨᱪ ᱢᱮ, ᱡᱮ ᱪᱤᱠᱟᱛᱮ ᱟᱨᱦᱚᱸ ᱯᱟᱨᱯᱷᱮᱠᱴ ᱥᱮ ᱟᱨᱦᱚᱸ ᱪᱤᱠᱟᱛᱮ ᱱᱤᱠᱷᱩᱛ ᱤᱧ ᱠᱚᱨᱟᱣ ᱫᱟᱲᱮᱭᱟᱜᱼᱟ᱾ ᱚᱨᱛᱷᱟᱛ ᱱᱚᱜᱼᱚᱭ ᱡᱮ ᱟᱫᱚᱛ ᱠᱟᱱᱟ, ᱱᱤᱭᱟᱹ ᱟᱫᱚᱛ ᱢᱚᱫᱽᱫᱷᱮ ᱨᱮ ᱢᱤᱫᱴᱮᱡ ᱤᱧᱟᱹᱜ ᱚᱱᱛᱚᱨ ᱥᱟᱛᱮ ᱪᱤᱠᱟᱛᱮ ᱢᱤᱞᱟᱹᱜᱼᱟ, ᱢᱤᱞᱟᱹᱣ ᱠᱟᱛᱮ ᱟᱨᱦᱚᱸ ᱱᱚᱣᱟ ᱟᱫᱚᱛ ᱪᱤᱠᱟᱛᱮ ᱟᱨᱦᱚᱸ ᱠᱷᱩᱥᱤ ᱥᱮ ᱠᱷᱩᱥᱤ ᱢᱚᱱ ᱛᱤᱧ ᱠᱚᱨᱟᱣ ᱫᱟᱲᱮᱭᱟᱜᱼᱟ, ᱟᱨ ᱚᱱᱟ ᱟᱫᱚᱛ ᱜᱮ ᱤᱧᱟᱹᱜ ᱠᱮᱨᱤᱭᱟᱨᱤᱥᱴᱤᱠ ᱢᱤᱫᱴᱮᱡ ᱞᱟᱭᱤᱯᱷ ᱥᱟᱛᱮᱧ ᱡᱚᱲᱟᱣ ᱫᱟᱲᱮᱭᱟᱜᱼᱟ, ᱡᱟᱛᱮ ᱤᱧ ᱯᱷᱤᱭᱩᱪᱟᱨ ᱨᱮ ᱚᱱᱟ ᱟᱫᱚᱛ ᱥᱮ ᱚᱱᱟ ᱚᱵᱷᱭᱟᱥ ᱜᱮ ᱤᱧ ᱢᱤᱫᱴᱮᱱ ᱴᱚᱯ ᱡᱟᱭᱜᱟᱭ ᱤᱫᱤ ᱫᱟᱲᱮᱭᱟᱹᱧᱟ᱾ ᱥᱳ ᱯᱷᱨᱮᱱᱰ, ᱱᱚᱝᱠᱟ ᱞᱮᱠᱟ ᱨᱤᱥᱟᱨᱪ ᱦᱩᱭᱩᱜᱼᱟ, ᱰᱤᱯᱞᱤ ᱨᱤᱥᱟᱨᱪ ᱦᱩᱭᱩᱜᱼᱟ, ᱡᱚᱛᱚ ᱛᱟᱲᱟᱛᱟᱲᱤ ᱥᱚᱢᱵᱷᱚᱵᱟ᱾ ᱚᱱᱟ ᱫᱚ ᱟᱢ ᱨᱤᱥᱟᱨᱪ ᱢᱮ ᱤᱢᱤᱰᱤᱭᱮᱴᱞᱤ, ᱛᱮᱦᱮᱧ ᱜᱮ ᱨᱤᱥᱟᱨᱪ, ᱛᱮᱦᱮᱧ ᱠᱷᱚᱱ ᱜᱮ ᱨᱤᱥᱟᱨᱪ ᱮᱦᱚᱵᱚᱜ ᱢᱮ᱾ ᱢᱤᱫ ᱫᱤᱱ ᱦᱚᱭᱛᱳ ᱨᱤᱥᱟᱨᱪ ᱵᱟᱝ ᱦᱩᱭ ᱫᱟᱲᱮᱭᱟᱜᱼᱟ, ᱟᱭᱢᱟ ᱫᱤᱱ ᱥᱚᱢᱚᱭ ᱞᱟᱜᱟᱣ ᱫᱟᱲᱮᱭᱟᱜᱼᱟ, ᱡᱚᱛᱚ ᱫᱤᱱ ᱥᱚᱢᱚᱭ ᱞᱟᱜᱟᱜᱼᱟ, ᱛᱚᱵᱮ ᱤᱢᱤᱰᱤᱭᱮᱴᱞᱤ ᱪᱮᱥᱴᱟᱭ ᱢᱮ ᱡᱮ ᱨᱤᱥᱟᱨᱪ, ᱨᱤᱥᱟᱨᱪ ᱠᱟᱛᱮ ᱡᱚᱛᱚ ᱛᱟᱲᱟᱛᱟᱲᱤ ᱚᱱᱟ ᱨᱮᱱᱟᱜ ᱠᱟᱨᱚᱱᱮᱢ ᱩᱰᱩᱠᱟ ᱡᱮ ᱤᱧᱟᱹᱜ ᱞᱟᱭᱤᱯᱷ ᱨᱮ ᱵᱮᱰ ᱦᱮᱵᱤᱴ ᱨᱮᱱᱟᱜ ᱠᱟᱨᱚᱱ ᱪᱮᱫ, ᱤᱧᱟᱹᱜ ᱞᱟᱭᱤᱯᱷ ᱨᱮ ᱱᱚᱜᱼᱚᱭ ᱡᱮ ᱢᱤᱫᱴᱮᱱ ᱟᱪᱪᱷᱟ ᱦᱮᱵᱤᱴ ᱢᱮᱱᱟᱜ ᱠᱟᱫᱟ, ᱟᱪᱪᱷᱟ ᱦᱮᱵᱤᱴ ᱨᱮᱱᱟᱜ ᱠᱟᱨᱚᱱ ᱪᱮᱫ, ᱚᱱᱟ ᱟᱪᱪᱷᱟ ᱦᱮᱵᱤᱴ ᱪᱤᱠᱟᱛᱮᱧ ᱤᱢᱯᱨᱩᱵᱷᱟ, ᱵᱮᱰ ᱦᱮᱵᱤᱴ ᱤᱧᱟᱹᱜ ᱞᱟᱭᱤᱯᱷ ᱠᱷᱚᱱ ᱪᱤᱠᱟᱛᱮᱧ ᱨᱤᱢᱩᱵᱷᱟ᱾ ᱥᱳ ᱯᱷᱨᱮᱱᱰ, ᱱᱤᱭᱟᱹ ᱠᱚ ᱡᱤᱱᱤᱥ ᱱᱤᱭᱮ ᱟᱢ ᱰᱤᱯᱞᱤ ᱨᱤᱥᱟᱨᱪ ᱠᱟᱛᱮ ᱯᱩᱨᱟᱹ ᱢᱤᱫᱴᱮᱱ ᱠᱟᱨᱚᱱ ᱨᱮ ᱩᱰᱩᱠᱚᱜ ᱢᱮ, ᱚᱱᱟ ᱠᱟᱨᱚᱱ ᱟᱢ ᱥᱚᱞᱩᱥᱚᱱ ᱮᱢ ᱪᱮᱥᱴᱟᱭ ᱢᱮ᱾ ᱡᱚᱠᱷᱚᱱ ᱜᱮ ᱟᱢ ᱫᱷᱤᱨᱮ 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 ᱚᱱᱟ ᱥᱚᱞᱩᱥᱚᱱ ᱮᱢ ᱪᱮᱥᱴᱟᱭᱟ ᱯᱷᱨᱮᱱᱰ, ᱛᱚᱠᱷᱚᱱ ᱜᱮ ᱵᱩᱡᱷᱟᱹᱣ ᱧᱟᱢᱟ ᱡᱮ ᱟᱢᱟᱜ ᱞᱟᱭᱤᱯᱷ ᱨᱮ ᱠᱤᱪᱷᱩ ᱱᱟ ᱠᱤᱪᱷᱩ ᱢᱚᱡᱽ ᱦᱤᱡᱩᱜ ᱥᱮᱫ ᱞᱟᱜᱟᱜ ᱠᱟᱱᱟ᱾ ᱟᱨ ᱡᱚᱠᱷᱚᱱ ᱜᱮ ᱟᱢᱟᱜ ᱞᱟᱭᱤᱯᱷ ᱨᱮ ᱠᱤᱪᱷᱩ ᱱᱟ ᱠᱤᱪᱷᱩ ᱢᱚᱡᱽ ᱦᱤᱡᱩᱜ ᱥᱮᱫ ᱞᱟᱜᱟᱜᱼᱟ, ᱛᱚᱠᱷᱚᱱ ᱠᱤᱪᱷᱩ ᱵᱩᱡᱷᱟᱹᱣ ᱧᱟᱢᱟ ᱟᱢᱟᱜ ᱞᱟᱭᱤᱯᱷ ᱵᱮᱴᱟᱨ, ᱦᱟᱞᱠᱟᱢ ᱟᱹᱭᱠᱟᱹᱣᱟ, ᱟᱭᱢᱟ ᱠᱤᱪᱷᱩ ᱦᱟᱞᱠᱟᱢ ᱟᱹᱭᱠᱟᱹᱣᱟ᱾ ᱦᱟᱞᱠᱟ ᱟᱹᱭᱠᱟᱹᱣ ᱠᱟᱛᱮ ᱟᱢ ᱡᱮ ᱠᱳᱱᱳ ᱡᱤᱱᱤᱥ ᱟᱢ ᱯᱷᱨᱤᱞᱤ ᱠᱟᱹᱢᱤ ᱫᱟᱲᱮᱭᱟᱜᱼᱟ᱾ ᱥᱳ ᱯᱷᱨᱮᱱᱰ, ᱞᱟᱭᱤᱴᱞᱤᱢ ᱠᱟᱹᱢᱤ ᱫᱟᱲᱮᱭᱟᱜᱼᱟ, ᱯᱷᱨᱤᱞᱤᱢ ᱠᱟᱹᱢᱤ ᱫᱟᱲᱮᱭᱟᱜᱼᱟ, ᱟᱢᱟᱜ ᱞᱟᱭᱤᱯᱷ ᱫᱷᱤᱨᱮ ᱫᱷᱤᱨᱮᱢ ᱧᱮᱞᱟ ᱟᱢᱟᱜ ᱞᱟᱭᱤᱯᱷ ᱜᱨᱳᱛᱷ ᱥᱮᱫ ᱦᱤᱡᱩᱜᱼᱟ᱾